କାନ୍ଦନି ମା, କାନ୍ଦ, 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 କାନ୍ଦ। କଷ୍ଟଟା ସେଇଟା। ସରକାର ᱱᱚᱣᱟ ᱵᱷᱤᱰᱤᱭᱳ ᱨᱮ ᱡᱟᱦᱟᱸ ᱢᱮᱫ ᱫᱟᱜ ᱧᱮᱞᱚᱜ ᱠᱟᱱᱟ, ᱱᱚᱣᱟ ᱢᱮᱫ ᱫᱟᱜ ᱚᱠᱟ ᱯᱷᱤᱞᱢ ᱥᱤᱱ ᱨᱮᱱᱟᱜ ᱢᱮᱫ ᱫᱟᱜ ᱵᱟᱝ ᱠᱟᱱᱟ, ᱪᱮ ᱚᱠᱟ ᱰᱨᱟᱢᱟ ᱥᱤᱱ ᱨᱮᱱᱟᱜ ᱢᱮᱫ ᱫᱟᱜ ᱵᱟᱝ ᱠᱟᱱᱟ, ᱪᱮ ᱚᱠᱚᱭ ᱚᱠᱟᱨᱮ ᱫᱩᱞᱟᱹᱲ ᱫᱷᱳᱠᱟᱭ ᱧᱟᱢ ᱠᱮᱜᱼᱟ, ᱚᱱᱟ ᱨᱮᱱᱟᱜ ᱢᱮᱫ ᱫᱟᱜ ᱦᱚᱸ ᱵᱟᱝ ᱠᱟᱱᱟ᱾ ᱱᱚᱣᱟ ᱢᱮᱫ ᱫᱟᱜ ᱨᱮᱸᱜᱮᱡ ᱛᱮ ᱛᱟᱦᱮᱱ ᱨᱮᱱᱟᱜ ᱢᱮᱫ ᱫᱟᱜ ᱠᱟᱱᱟ, ᱡᱚᱢ ᱵᱟᱝ ᱧᱟᱢ ᱨᱮᱱᱟᱜ ᱢᱮᱫ ᱫᱟᱜ ᱠᱟᱱᱟ, ᱨᱟᱹᱯᱩᱫ ᱚᱲᱟᱜ ᱨᱮ ᱛᱟᱦᱮᱱ ᱨᱮᱱᱟᱜ ᱢᱮᱫ ᱫᱟᱜ ᱠᱟᱱᱟ, ᱵᱤᱱᱟᱹ ᱟᱭᱳ ᱵᱟᱵᱟ ᱛᱮ ᱵᱟᱵᱟᱨ ᱥᱮᱨᱢᱟ ᱠᱟᱴᱟᱣ ᱨᱮᱱᱟᱜ ᱢᱮᱫ ᱫᱟᱜ ᱠᱟᱱᱟ᱾ ᱱᱚᱣᱟ ᱢᱮᱫ ᱫᱟᱜ ᱧᱮᱞᱛᱮ ᱫᱩᱠ ᱵᱟᱝ ᱮ ᱵᱩᱡᱷᱟᱹᱣᱮᱜᱼᱟ ᱢᱚᱱᱛᱨᱤ ᱥᱩᱫᱟᱹᱢ ᱢᱟᱹᱨᱰᱤ, ᱫᱩᱠ ᱵᱟᱝ ᱮ ᱵᱩᱡᱷᱟᱹᱣᱮᱜᱼᱟ ᱢᱚᱱᱛᱨᱤ ᱵᱟᱥᱚᱱᱛᱤ ᱦᱮᱢᱵᱨᱚᱢ, ᱫᱩᱠ ᱵᱟᱝ ᱮ ᱵᱩᱡᱷᱟᱹᱣᱮᱜᱼᱟ ᱢᱚᱱᱛᱨᱤ ᱵᱤᱥᱮᱥᱚᱨ ᱴᱩᱰᱩ, ᱪᱮ ᱟᱨᱦᱚᱸ ᱢᱟᱨᱟᱝ ᱢᱟᱨᱟᱝ ᱱᱮᱛᱟ ᱫᱩᱠ ᱵᱟᱝ ᱠᱚ ᱵᱩᱡᱷᱟᱹᱣᱮᱜᱼᱟ᱾ ᱱᱚᱣᱟ ᱢᱮᱫ ᱫᱟᱜ ᱛᱟᱭᱚᱢ ᱨᱮᱱᱟᱜ ᱠᱟᱹᱦᱱᱤ ᱦᱩᱭᱩᱜ ᱠᱟᱱᱟ ᱯᱩᱱᱭᱟᱹ ᱴᱩᱣᱟᱹᱨ ᱠᱩᱲᱤ ᱜᱤᱫᱟᱹᱨ᱾ 2 ᱥᱮᱨᱢᱟ ᱢᱟᱲᱟᱝ ᱨᱮ ᱟᱭᱳ ᱵᱟᱵᱟ ᱵᱟᱨᱥᱤᱧ ᱯᱮ ᱢᱟᱦᱟ ᱦᱟᱱᱛᱮ ᱱᱟᱛᱮ ᱠᱟᱛᱮᱫ ᱵᱚᱸᱜᱟ ᱫᱤᱥᱚᱢ ᱛᱮᱠᱤᱱ ᱥᱮᱱ ᱮᱱᱟ ᱟᱨ ᱵᱟᱝᱢᱟ ᱠᱤᱱ ᱵᱚᱸᱜᱟ ᱛᱟᱞᱟᱭᱮᱱᱟ᱾ ᱟᱹᱠᱤᱱ ᱠᱤᱱ ᱵᱚᱸᱜᱟ ᱛᱟᱞᱟᱭᱮᱱ ᱠᱷᱟᱱ ᱜᱮ ᱱᱩᱠᱩ ᱯᱩᱱᱭᱟᱹ ᱠᱩᱲᱤ ᱜᱤᱫᱟᱹᱨ ᱡᱟᱦᱟᱸ ᱫᱚ ᱟᱠᱚᱣᱟᱜ ᱫᱤᱱ ᱦᱚᱸ ᱧᱩᱛ ᱩᱛᱟᱹᱨ ᱞᱮᱱᱟ᱾ ᱵᱤᱱ ᱟᱭᱳ ᱵᱟᱵᱟ ᱦᱟᱛᱮᱫ ᱫᱤᱨᱜᱷᱚ 2 ᱥᱮᱨᱢᱟ ᱢᱤᱫᱴᱟᱝ ᱨᱟᱹᱯᱩᱫ ᱚᱲᱟᱜ ᱨᱮᱠᱚ ᱛᱟᱦᱮᱸᱭᱮᱱᱟ, ᱡᱟᱦᱟᱸ ᱨᱟᱹᱯᱩᱫ ᱚᱲᱟᱜ ᱨᱮᱫᱚ ᱫᱟᱜ ᱦᱮᱡ ᱮᱱ ᱠᱷᱟᱱ ᱫᱟᱜ ᱡᱚᱨᱚᱜᱼᱟ, ᱡᱳᱨ ᱫᱷᱟᱨᱟᱭ ᱦᱚᱭ ᱞᱮᱠᱷᱟᱱ ᱦᱚᱭ ᱛᱮ ᱚᱴᱟᱝᱚᱜ ᱞᱮᱠᱟ ᱵᱩᱡᱷᱟᱹᱜ ᱠᱟᱱᱟ ᱟᱨ ᱵᱷᱤᱛᱤᱨ ᱵᱚᱞᱚ ᱟᱛᱮ ᱧᱮᱞ ᱞᱮᱱᱠᱷᱟᱱ ᱥᱮᱨᱢᱟ ᱦᱚᱸ ᱧᱮᱞ ᱧᱟᱢᱚᱜ ᱠᱟᱱᱟ᱾ ᱢᱟᱨᱟᱝ ᱠᱩᱲᱤ ᱜᱤᱫᱟᱹᱨ ᱟᱥᱩ ᱦᱮᱢᱵᱨᱚᱢ, ᱡᱟᱦᱟᱸ ᱫᱚ ᱟᱡ ᱟᱭᱳ ᱵᱟᱵᱟ ᱠᱤᱱ ᱵᱚᱸᱜᱟᱭᱮᱱ ᱚᱠᱛᱚ ᱨᱮ 13 ᱥᱮᱨᱢᱟᱭ ᱦᱩᱭ ᱞᱮᱱᱟ᱾ ᱩᱱ ᱚᱠᱛᱚ ᱠᱷᱚᱱ ᱜᱮ ᱟᱡ ᱦᱟᱸᱰᱮ ᱱᱟᱰᱮ ᱮᱴᱟᱜ ᱚᱲᱟᱜ ᱠᱚᱨᱮ ᱱᱟᱞᱦᱟ ᱛᱩᱢᱟᱹᱞ ᱠᱟᱛᱮᱫ ᱟᱠᱚ ᱡᱟᱦᱟᱸ ᱦᱤᱞᱳᱜ ᱠᱚ ᱧᱟᱢᱮᱫ ᱠᱷᱟᱱ ᱠᱚ ᱡᱚᱢᱮᱜᱼᱟ ᱟᱨ ᱵᱟᱝᱠᱷᱟᱱ ᱫᱚ ᱵᱟᱝ ᱞᱮᱠᱟ ᱠᱟᱛᱮᱫ ᱠᱚ ᱛᱟᱦᱮᱸᱭᱮᱱᱟ᱾ ᱚᱞᱚᱜ ᱯᱟᱲᱦᱟᱣ ᱢᱟ ᱥᱟᱺᱜᱤᱧ ᱨᱮᱱᱟᱝ ᱠᱟᱛᱷᱟ, ᱢᱮᱱᱠᱷᱟᱱ ᱡᱚᱢ ᱧᱟᱢ ᱞᱟᱹᱜᱤᱫ ᱠᱚ ᱢᱩᱥᱠᱤᱞᱚᱜ ᱠᱟᱱᱟ᱾ ᱱᱚᱝᱠᱟᱱ ᱜᱷᱚᱴᱚᱱ ᱧᱮᱞ ᱧᱟᱢ ᱟᱠᱟᱱᱟ ᱢᱚᱭᱩᱨᱵᱷᱚᱸᱡᱽ ᱦᱚᱱᱚᱛ ᱨᱮᱱᱟᱝ ᱠᱚᱯᱛᱤᱯᱚᱫᱟ ᱵᱚᱱᱚᱛ ᱨᱮ ᱢᱮᱱᱟᱜ ᱠᱚᱲᱚᱢᱜᱟᱹᱰᱤᱭᱟᱹ ᱜᱨᱟᱢ ᱯᱚᱧᱪᱟᱭᱮᱛ ᱨᱮᱱᱟᱝ ᱫᱩᱜᱽᱫᱷᱟ ᱥᱠᱩᱞ ᱴᱚᱞᱟ ᱨᱮ᱾ ᱚᱱᱟ ᱟᱹᱛᱩ ᱨᱮᱜᱮ ᱡᱩᱱᱟ ᱦᱮᱢᱵᱨᱚᱢ ᱢᱮᱱᱛᱮ ᱢᱤᱫ ᱧᱩᱛᱩᱢᱟᱱ ᱦᱚᱲᱮ ᱛᱟᱦᱮᱸ ᱠᱟᱱᱟ ᱟᱨ ᱟᱡ ᱵᱟᱹᱦᱩ ᱪᱷᱤᱛᱟ ᱦᱮᱢᱵᱨᱚᱢ᱾ ᱢᱮᱱᱠᱷᱟᱱ ᱱᱩᱠᱤᱱ ᱨᱤᱱ ᱜᱮ ᱩᱱᱠᱩ ᱯᱩᱱᱭᱟᱹ ᱜᱤᱫᱟᱹᱨ ᱫᱚ᱾ ᱪᱮᱫ ᱟᱡᱟᱨ ᱵᱮᱢᱟᱨ ᱨᱮ ᱧᱩᱨ ᱠᱟᱛᱮᱫ 2 ᱥᱮᱨᱢᱟ ᱢᱟᱲᱟᱝ ᱨᱮ ᱟᱹᱠᱤᱱ ᱢᱤᱫ ᱫᱤᱱ ᱵᱟᱨᱥᱤᱧ ᱢᱟᱲᱟᱝ ᱛᱟᱭᱚᱢ ᱠᱟᱛᱮᱫ ᱟᱹᱠᱤᱱ ᱠᱤᱱ ᱵᱚᱸᱜᱟ ᱛᱟᱞᱟᱭᱮᱱᱟ᱾ ᱟᱹᱠᱤᱱ ᱠᱤᱱ ᱵᱚᱸᱜᱟ ᱛᱟᱞᱟᱭᱮᱱ ᱠᱷᱟᱱ ᱜᱮ ᱱᱩᱠᱩ ᱯᱩᱱᱭᱟᱹ ᱜᱤᱫᱟᱹᱨᱟᱜ ᱫᱤᱱ ᱦᱚᱸ ᱧᱩᱛ ᱞᱮᱱᱟ᱾ ᱢᱟᱨᱟᱝ ᱠᱩᱲᱤ ᱜᱤᱫᱟᱹᱨ ᱟᱥᱩ ᱦᱮᱢᱵᱨᱚᱢ, ᱡᱟᱦᱟᱸ ᱫᱚ 15 ᱵᱚᱪᱷᱚᱨ ᱦᱩᱭ ᱟᱠᱟᱱᱟᱭ, ᱩᱱᱤᱜᱮ ᱚᱲᱟᱜ ᱨᱮᱱᱟᱜ ᱡᱮᱛᱮ ᱵᱷᱟᱹᱨᱭᱟᱹᱭ ᱜᱚᱜ ᱞᱮᱜᱼᱟ᱾ ᱟᱠᱚᱣᱟᱜ ᱚᱞᱚᱜ ᱯᱟᱲᱦᱟᱣ ᱠᱚ ᱡᱮᱛᱮ ᱵᱚᱱᱫ ᱞᱮᱱᱟ ᱟᱨ ᱡᱚᱢᱟᱜ ᱡᱚᱢ ᱧᱟᱢ ᱞᱟᱹᱜᱤᱫ ᱠᱚ ᱢᱩᱥᱠᱤᱞ ᱮᱱᱟ ᱟᱨ ᱱᱟᱛᱮ ᱨᱟᱹᱯᱩᱫ ᱚᱲᱟᱜ ᱨᱮ ᱟᱹᱰᱤ ᱟᱱᱟᱴ ᱮᱴᱠᱮᱴᱚᱬᱮ ᱨᱮ ᱡᱤᱭᱚᱱ ᱠᱚ ᱠᱷᱟᱸᱰᱟᱣᱮᱫ ᱛᱟᱦᱮᱸ ᱫᱚ᱾ ᱢᱮᱱᱠᱷᱟᱱ ᱱᱚᱣᱟ ᱜᱷᱚᱴᱚᱱᱟ ᱨᱤᱯᱳᱨᱴᱚᱨ ᱡᱚᱜᱽᱫᱤᱥ ᱢᱩᱨᱢᱩᱣᱟᱜ ᱞᱩᱛᱩᱨ ᱨᱮ ᱵᱟᱡᱟᱣ ᱮᱱᱟ ᱟᱨ ᱡᱚᱜᱽᱫᱤᱥ ᱢᱩᱨᱢᱩᱭ ᱥᱮᱴᱮᱨ ᱞᱮᱱᱟ ᱟᱠᱚ ᱚᱲᱟᱜ ᱛᱮ, ᱡᱟᱦᱟᱸ ᱫᱚ ᱱᱮᱥᱟᱜ ᱥᱚᱦᱨᱟᱭ ᱵᱚᱸᱜᱟ ᱨᱮ᱾ ᱢᱮᱱᱠᱷᱟᱱ ᱴᱚᱞᱟ ᱨᱮ ᱥᱚᱦᱨᱟᱭ ᱨᱮᱱᱟᱝ ᱢᱚᱦᱚᱞ ᱪᱟᱹᱞᱩ ᱟᱠᱟᱱᱟ, ᱮᱱᱮᱡ ᱥᱮᱨᱮᱧ ᱦᱩᱭᱩᱜ ᱠᱟᱱᱟ, ᱢᱮᱱᱠᱷᱟᱱ ᱟᱠᱚ ᱚᱲᱟᱜ ᱨᱮᱫᱚ ᱠᱟᱹᱣᱨᱟᱹ ᱵᱟᱦᱟ ᱩᱛᱩᱭ ᱧᱟᱢ ᱞᱮᱜᱼᱟ᱾ ᱢᱮᱱᱫᱚ ᱥᱚᱦᱨᱟᱭ ᱵᱚᱸᱜᱟ ᱨᱮ ᱡᱩᱫᱤ ᱠᱟᱹᱣᱨᱟᱹ ᱵᱟᱦᱟ ᱠᱚ ᱩᱛᱩ ᱟᱠᱟᱜᱼᱟ, ᱢᱮᱱᱠᱷᱟᱱ ᱚᱸᱰᱮ ᱠᱷᱚᱱ ᱜᱮᱯᱮ ᱵᱩᱡᱷᱟᱹᱣ ᱫᱟᱲᱮᱭᱟᱜ ᱠᱟᱱᱟ ᱛᱤᱱᱟᱹᱝ ᱟᱱᱟᱴ ᱮᱴᱠᱮᱴᱚᱬᱮ ᱨᱮ ᱩᱱᱠᱩ ᱢᱮᱱᱟᱜ ᱟᱠᱟᱫ ᱠᱚᱣᱟ᱾ ᱤᱱᱟᱹ ᱛᱟᱭᱚᱢ ᱠᱷᱚᱵᱚᱨ ᱯᱟᱥᱱᱟᱣ ᱮᱱᱟ ᱟᱨ ᱠᱷᱚᱵᱚᱨ ᱯᱟᱥᱱᱟᱣ ᱮᱱ ᱛᱟᱭᱚᱢ ᱠᱚᱯᱛᱤᱯᱚᱫᱟ ᱵᱞᱚᱠ ᱨᱤᱱ ᱠᱷᱟᱫᱽᱭᱚ ᱡᱳᱜᱟᱱ ᱚᱫᱷᱤᱠᱟᱨᱤ ᱚᱸᱰᱮᱭ ᱥᱮᱴᱮᱨ ᱞᱮᱱᱟ ᱟᱨ ᱟᱹᱰᱤ ᱟᱭᱢᱟ ᱜᱚᱲᱚ ᱥᱚᱦᱚᱡᱳᱜᱽ ᱮ ᱮᱢᱟᱦᱟᱫ ᱠᱚ ᱛᱟᱦᱮᱸ ᱫᱚ᱾ ᱤᱱᱟᱹ ᱛᱟᱭᱚᱢ ᱟᱨᱦᱚᱸ ᱦᱚᱞᱟ, ᱡᱟᱦᱟᱸ ᱫᱚ ᱵᱟᱞᱮᱥᱚᱨ ᱠᱷᱚᱱ, ᱢᱮᱱᱮᱫ ᱫᱚ 260 ᱠᱤᱞᱳᱢᱤᱴᱟᱨ ᱥᱟᱺᱜᱤᱧ ᱠᱷᱚᱱ ᱥᱨᱤ ᱡᱚᱜᱚᱱᱱᱟᱛᱷ ᱴᱨᱚᱥᱴ ᱯᱚᱨᱤᱵᱟᱨ ᱯᱟᱦᱴᱟ ᱥᱮᱫ ᱠᱷᱚᱱ ᱦᱮᱡ ᱠᱟᱛᱮᱫ ᱟᱠᱚ ᱪᱟᱣᱞᱮ ᱠᱚ, ᱞᱩᱜᱽᱲᱤ ᱠᱚ, ᱮᱢᱟᱱᱟᱜ ᱠᱚ ᱜᱚᱲᱚ ᱥᱚᱦᱚᱫ ᱠᱚ ᱮᱢ ᱦᱚᱴᱚ ᱟᱠᱟᱫ ᱠᱚᱣᱟ᱾ ଯେ ଏମିତି ଏଇ ମୟୂରଭଞ୍ଜରେ ଯେ ଏଇ ଯେ ଦୁଃଖଦ ଭିଡ଼ିଓ ଆମେ ପ୍ରସାରଣ କରିଥିଲେ ଆମର କୋଣାର୍କ ଲାଇଭ୍ ଚ୍ୟାନେଲରେ, ଆମେ ଦେଖିଲା ପରେ ଆମେ ଆମ ମନ ଭିତରେ କିଛି ଗଭୀର କେତେ କିଲୋମିଟର? ଆପଣଙ୍କୁ କେତେ କିଲୋମିଟର ଆସିଲେ? ପାଖାପାଖି 260 କିଲୋମିଟର ହେବ। ଆଚ୍ଛା, ଆଚ୍ଛା। 260 କିଲୋମିଟର। ଆମେ ଦିନ 10ଟାରୁ ବାହାରିଛୁ, 3ଟା ହେଇଗଲା ପହଞ୍ଚିବା ପାଇଁ। ତେଣୁ ଦେଖିଲା ପରେ ଆମେ ଆସି ପହଞ୍ଚିଛୁ ଏଇ କୁନି କୁନି ଭଉଣୀମାନଙ୍କ ମୁହଁରେ ଟିକେ ହସ ଫୁଟିବା ପାଇଁ। ଆଜି ଯେହେତୁ ପ୍ରଥମାଷ୍ଟମୀ, ତେଣୁ ଆମେ ନୂଆ ଡ୍ରେସ୍ ବି ଘିନିକି ଆସିଥିଲୁ। ସେ ଛୋଟ ଛୋଟ ଭଉଣୀମାନଙ୍କୁ ଡ୍ରେସ୍ ବି ପିନ୍ଧେଇଲୁ, ମିଠା ବି ବଣ୍ଟନ କଲୁ ଏବଂ ତାଙ୍କ ପାଇଁ କିଛି ଶୀତବସ୍ତ୍ର, କିଛି ରେସନ, ମୁଢ଼ି, ଚାଉଳ, ପନିପରିବା ଘିନି ଆସିଥିଲୁ ଏଇ ଭଉଣୀମାନଙ୍କ ମୁହଁରେ ଟିକେ ହସ ଦେବା ପାଇଁ। ଭାଇ, ଟିକେ ଆପଣଙ୍କ ପରିଚୟ ଦେବେ। ପରିଚୟ, ଜଗନ୍ନାଥ ବ୍ରହ୍ମଚାରୀ, ସଭାପତି, କୈବଲ୍ୟ କ୍ଷେତ୍ର ଶ୍ରୀ ଜଗନ୍ନାଥ ଟ୍ରଷ୍ଟ ବୋର୍ଡ, ଟ୍ରଷ୍ଟ ବୋର୍ଡ, କରୁଆ। ᱢᱮᱱᱠᱷᱟᱱ ᱚᱱᱟ ᱟᱹᱛᱩ ᱨᱮᱜᱮ ᱥᱚᱨᱯᱚᱧᱪ ᱦᱚᱸ ᱢᱮᱱᱟᱜ ᱟᱠᱟᱫᱮᱭᱟ᱾ ᱥᱚᱨᱯᱚᱧᱪ ᱦᱚᱸ ᱢᱤᱫ ᱥᱟᱱᱛᱟᱲ ᱦᱚᱲ ᱠᱟᱱ ᱜᱮᱭᱟᱭ, ᱢᱮᱱᱠᱷᱟᱱ ᱟᱡ ᱦᱚᱸ ᱵᱟᱭ ᱵᱟᱲᱟᱭ ᱞᱮᱜᱼᱟ ᱫᱚ ᱱᱩᱱᱟᱹᱝ ᱫᱩᱠ ᱨᱮ ᱱᱩᱠᱩ ᱜᱤᱫᱟᱹᱨ ᱢᱮᱱᱟᱜ ᱟᱠᱟᱫ ᱠᱚᱣᱟ ᱢᱮᱱᱛᱮ᱾ ᱟᱨ ᱵᱟᱲᱟᱭ ᱠᱮᱫ ᱛᱟᱭᱚᱢ ᱮ ᱞᱟᱹᱭᱮᱜᱼᱟ ᱫᱚ ᱱᱩᱠᱩ ᱡᱟᱦᱟᱸ ᱞᱮᱠᱟ ᱨᱮᱦᱚᱸ ᱡᱮᱛᱮ ᱜᱚᱲᱚ ᱥᱚᱦᱚᱡᱳᱜᱽ ᱵᱚ ᱮᱢᱟ ᱠᱚᱣᱟ ᱢᱮᱱᱛᱮ ᱞᱟᱹᱭ ᱦᱚᱪᱚ ᱟᱠᱟᱫᱟᱭ᱾ ମୁଁ ଜାଣିନଥିଲି। ମୁଁ ଜାଣିଲି ଯେତେବେଳେ ଯୋଗାଣ ସହାୟକ ଆମର କପ୍ତିପଦା ବ୍ଲକରୁ ଭାସ୍କର ବାରିକ ସାର୍ ଆସିଥିଲେ, ଆସିକି ତାଙ୍କର ଯେତିକି ସାମାନ ଆଣିକି ଦେଲେ ଆମେ। ଆଉ ତାଙ୍କର ଆଉ ଅଲଗା କ'ଣ ଅସୁବିଧା ରହିବ, ଆମ ସହିତ ଯୋଗାଯୋଗ କରିବେ, ଆମେ ତାଙ୍କର ସୁବିଧା। ᱢᱮᱱᱠᱷᱟᱱ ᱡᱚᱜᱽᱫᱤᱥ ᱢᱩᱨᱢᱩ ᱡᱟᱦᱟᱸᱭ ᱱᱚᱣᱟ ᱠᱟᱹᱦᱱᱤ ᱫᱤᱥᱚᱢ ᱥᱟᱢᱱᱟ ᱛᱮ ᱟᱹᱜᱩ ᱞᱮᱜᱼᱟᱭ, ᱩᱱᱤᱜᱮ ᱟᱵᱚ ᱥᱟᱞᱟᱜ ᱯᱷᱳᱱ ᱠᱚᱞ ᱛᱮ ᱢᱮᱱᱟᱜ ᱟᱠᱟᱫᱮᱭᱟ᱾ ᱩᱱᱤ ᱴᱷᱮᱱ ᱠᱷᱚᱱ ᱜᱮ ᱵᱩᱴᱟᱹ ᱥᱟᱺᱦᱤᱡ ᱠᱟᱛᱷᱟ ᱵᱚ ᱵᱟᱲᱟᱭᱟ᱾ ᱯᱮᱲᱟ ᱠᱚ ᱡᱚᱦᱟᱨ, ᱟᱹᱞᱤᱧ ᱡᱚᱜᱽᱫᱤᱥ ᱢᱩᱨᱢᱩ᱾ ᱛᱚ ᱢᱤᱫᱴᱤᱡ ᱡᱤᱱᱤᱥ ᱦᱩᱭᱩᱜ ᱠᱟᱱᱟ, ᱱᱚᱝᱠᱟ ᱜᱮ ᱞᱟᱹᱭ ᱞᱟᱹᱭ ᱨᱚᱯᱚᱲ ᱨᱚᱯᱚᱲ ᱛᱮ ᱤᱧ ᱴᱷᱮᱱ ᱤᱧᱟᱹᱜ ᱞᱩᱛᱩᱨ ᱨᱮ ᱵᱟᱡᱟᱣ ᱮᱱᱟ ᱡᱮ ᱫᱩᱜᱽᱫᱟᱹ ᱟᱹᱛᱩ ᱨᱮ ᱯᱩᱱᱭᱟᱹ ᱴᱩᱣᱟᱹᱨ ᱠᱩᱲᱤ ᱜᱤᱫᱽᱨᱟᱹ 2 ᱥᱮᱨᱢᱟ ᱦᱩᱭᱮᱱᱟ, ᱟᱹᱰᱤ ᱦᱟᱨᱠᱮᱛ ᱨᱮ ᱢᱮᱱᱟᱜ ᱠᱚᱣᱟ᱾ ᱱᱚᱣᱟ ᱠᱷᱚᱵᱚᱨ ᱚᱱᱠᱟ ᱛᱮᱞᱤᱧ ᱵᱟᱰᱟᱭ ᱠᱮᱫ ᱛᱮ ᱟᱹᱞᱤᱧ ᱞᱤᱧ ᱥᱮᱴᱮᱨᱮᱱ ᱛᱟᱦᱮᱸᱫ ᱚᱱᱟ ᱫᱩᱜᱽᱫᱟᱹ ᱟᱹᱛᱩ ᱛᱮ᱾ ᱫᱩᱜᱽᱫᱟᱹ ᱟᱹᱛᱩ ᱥᱮᱴᱮᱨ ᱤᱱᱟᱹ ᱦᱤᱞᱳᱜ ᱫᱚ ᱫᱩᱜᱽᱫᱟᱹ ᱟᱹᱛᱩ ᱨᱮᱫᱚ ᱠᱚ ᱥᱟᱹᱨᱤ ᱥᱚᱦᱨᱟᱭᱚᱜ ᱠᱟᱱ ᱛᱟᱦᱮᱸᱫ, ᱩᱛᱤ ᱥᱩᱛᱤ ᱮᱱᱮᱡ ᱥᱮᱨᱮᱧ ᱟᱸᱫᱳᱲ ᱟᱠᱟᱱᱟ᱾ ᱛᱚ ᱚᱱᱟ ᱮᱱᱮᱡ ᱥᱮᱨᱮᱧ ᱵᱷᱤᱛᱤᱨ ᱨᱮᱦᱚᱸ ᱩᱱᱠᱩ ᱜᱤᱫᱽᱨᱟᱹᱧ ᱯᱟᱱᱛᱮᱭᱮᱫ ᱠᱚ ᱛᱟᱦᱮᱸᱫ, ᱠᱩᱞᱤᱭᱮᱫ ᱠᱚ ᱛᱟᱦᱮᱸᱫ, ᱯᱟᱞᱮ ᱮᱱᱮᱡ ᱥᱮᱨᱮᱧ ᱨᱮ ᱢᱮᱱᱟᱜ ᱠᱚᱣᱟ, ᱯᱟᱞᱮ ᱠᱚ ᱜᱟᱢᱟ ᱜᱩᱲ ᱟᱠᱟᱱᱟ᱾ ᱛᱚ ᱫᱩᱠ ᱨᱮᱭᱟᱜ ᱠᱟᱛᱷᱟ, ᱩᱱᱠᱩ ᱜᱤᱫᱽᱨᱟᱹ ᱫᱚ ᱮᱱᱮᱡ ᱥᱮᱨᱮᱧ ᱴᱷᱮᱱ ᱵᱟᱝᱠᱚ ᱪᱟᱞᱟᱣ ᱟᱠᱟᱱᱟ, ᱚᱲᱟᱜ ᱨᱮᱜᱮ ᱠᱚ ᱛᱟᱦᱮᱸ ᱠᱟᱱᱟ᱾ ᱚᱲᱟᱜ ᱨᱮ ᱥᱮᱴᱮᱨ ᱠᱟᱛᱮ ᱪᱮᱫ ᱵᱤᱱ ᱧᱮᱞ ᱠᱮᱜᱼᱟ? ᱪᱮᱫ ᱪᱤᱛᱟᱹᱨ ᱵᱤᱱ ᱧᱮᱞ ᱠᱮᱜᱼᱟ ᱚᱸᱰᱮᱱᱟᱜ? ᱚᱲᱟᱜ ᱞᱤᱧ ᱥᱮᱴᱮᱨᱮᱱᱟ᱾ ᱚᱲᱟᱜ ᱥᱮᱴᱮᱨ ᱠᱟᱛᱮ ᱩᱱᱠᱩ ᱜᱤᱫᱽᱨᱟᱹ ᱫᱚ ᱫᱩᱲᱩᱵ ᱟᱠᱟᱱ ᱛᱟᱦᱮᱸᱫ ᱠᱚ, ᱥᱤ ᱠᱚ ᱜᱚᱯᱚᱥᱮᱡ ᱠᱟᱱ ᱛᱟᱦᱮᱸᱫ᱾ ᱥᱮᱴᱮᱨᱮᱱᱟᱹᱧ, ᱢᱮᱛᱟᱣ ᱠᱟᱹᱱᱟᱹᱧ, "ᱵᱤᱴᱤ, ᱮᱱᱮᱡ ᱥᱮᱫ ᱫᱚ ᱵᱟᱯᱮ ᱪᱟᱞᱟᱣ ᱟᱠᱟᱱᱟ?" ᱮᱱᱠᱷᱟᱱ ᱤᱧ ᱴᱟᱴᱠᱟ ᱠᱚ ᱧᱮᱞ ᱠᱤᱫᱤᱧᱟ, ᱟᱹᱰᱤ ᱜᱷᱟᱹᱲᱤᱡ ᱠᱚ ᱛᱷᱤᱨ ᱮᱱᱟ᱾ ᱛᱷᱤᱨ ᱮᱱ ᱠᱷᱟᱱ ᱠᱚ ᱤᱧᱤᱧ ᱞᱟᱹᱭ ᱛᱩᱫ ᱮᱱᱟ, ᱢᱮᱛᱟᱣ ᱠᱚᱣᱟᱹᱧ, "ᱤᱧ ᱫᱚᱧ ᱢᱟᱢᱚ ᱠᱟᱱᱟ, ᱵᱟᱯᱮ ᱪᱤᱱᱦᱟᱹᱣ ᱟᱠᱟᱫᱤᱧᱟ?" ᱛᱟᱯᱚᱨᱮ ᱫᱚ ᱠᱚ ᱞᱟᱸᱫᱟ ᱵᱟᱲᱟ ᱠᱮᱜᱼᱟ, ᱢᱟᱱᱮ ᱴᱷᱤᱠ ᱜᱮᱭᱟ᱾ ᱟᱫᱚᱧ ᱢᱮᱛᱟᱣ ᱠᱟᱱᱟ, "ᱵᱤᱴᱤ, ᱛᱮᱦᱮᱧ ᱢᱟ ᱥᱚᱨᱦᱟᱭ ᱠᱟᱱᱟ, ᱪᱮᱫ ᱯᱮ ᱩᱛᱩ ᱟᱠᱟᱫᱼᱟ?" ᱤᱧ ᱤᱱᱟᱹᱜ ᱠᱟᱛᱷᱟ ᱯᱨᱚᱛᱷᱚᱢᱤᱧ ᱠᱩᱞᱤ ᱞᱮᱫ ᱠᱚᱣᱟ᱾ ᱛᱚ ᱢᱟᱨᱟᱝᱤᱡ ᱠᱩᱲᱤ ᱜᱤᱫᱽᱨᱟᱹᱭ ᱢᱮᱱ ᱜᱚᱫ ᱠᱮᱜᱼᱟ, "ᱥᱚᱨᱦᱟᱭ ᱫᱚ ᱥᱚᱨᱦᱟᱭ ᱜᱮ, ᱟᱞᱮ ᱢᱟ ᱪᱮᱫ ᱦᱚᱸ ᱚᱱᱠᱟ ᱵᱟᱞᱮ ᱠᱤᱨᱤᱧ ᱟᱠᱟᱫᱼᱟ, ᱠᱟᱹᱣᱨᱟᱹ ᱵᱟᱦᱟ ᱞᱮ ᱩᱛᱩ ᱟᱠᱟᱫᱼᱟ᱾" ᱠᱟᱹᱣᱨᱟᱹ ᱵᱟᱦᱟ ᱩᱛᱩ ᱠᱚ ᱢᱮᱱ ᱠᱮᱫ ᱠᱷᱟᱱ, ᱵᱟᱹᱵᱩ, ᱞᱟᱹᱭᱛᱮᱢ ᱯᱟᱹᱛᱭᱟᱹᱜᱼᱟ ᱪᱮ ᱵᱟᱝᱟ? ᱟᱹᱰᱤ ᱜᱷᱟᱹᱲᱤᱠ ᱤᱧ ᱛᱷᱤᱨ ᱮᱱᱟ, ᱵᱟᱨ ᱴᱷᱚᱯ ᱢᱮᱫ ᱫᱟᱜ ᱡᱚᱨᱚ ᱩᱛᱟᱹᱨ ᱮᱱᱟ ᱚᱸᱰᱮ ᱜᱮ᱾ ᱥᱟᱹᱨᱤᱜᱮ ᱵᱚᱞᱚᱭᱮᱱᱟᱹᱧ ᱚᱲᱟᱜ, ᱠᱟᱹᱣᱨᱟᱹ ᱠᱚ ᱩᱛᱩ ᱟᱠᱟᱫ, ᱵᱟᱥᱠᱮ ᱫᱟᱠᱟ ᱢᱮᱱᱟᱜᱼᱟ᱾ ᱛᱚ ᱥᱚᱨᱦᱟᱭᱚᱜ ᱠᱟᱱᱟ ᱠᱚ, ᱛᱤᱱᱟᱹᱝ ᱫᱩᱠ ᱠᱟᱛᱷᱟ᱾ ᱢᱮᱛᱟᱣ ᱠᱟᱹᱱᱟᱹᱧ, ᱡᱤᱞ ᱫᱚ, ᱦᱟᱹᱠᱩ ᱛᱟᱱᱟᱜ ᱫᱚ? ᱢᱮᱱᱟ, ᱵᱟᱝᱟ, ᱯᱩᱭᱥᱟᱹ ᱯᱚᱛᱨᱚ ᱵᱟᱹᱱᱩᱜ ᱟᱱᱟ᱾ ᱛᱚ ᱴᱷᱤᱠ ᱜᱮᱭᱟ, ᱚᱸᱰᱮ ᱠᱷᱚᱱ ᱠᱩᱞᱤᱧ ᱮᱦᱚᱵ ᱞᱮᱫ ᱛᱟᱦᱮᱸᱫ, ᱤᱧ ᱦᱚᱸ ᱢᱮᱫ ᱫᱟᱜ ᱵᱟᱝ ᱥᱟᱢᱵᱲᱟᱜ ᱠᱟᱱ ᱛᱟᱦᱮᱸᱫ᱾ ᱛᱚ ᱛᱷᱤᱨ ᱵᱟᱲᱟ ᱠᱟᱛᱮᱧ ᱢᱮᱛᱟᱣ ᱠᱟᱱᱟ, ᱪᱮᱫ ᱠᱟᱱᱟ ᱜᱷᱚᱴᱚᱱ? ᱵᱟᱝᱟ, ᱱᱚᱝᱠᱟ ᱱᱚᱝᱠᱟ, ᱵᱟᱵᱟ ᱫᱚᱭ ᱵᱚᱸᱜᱟ, ᱵᱟᱵᱟ ᱟᱭᱳ 2 ᱥᱮᱨᱢᱟ ᱢᱟᱲᱟᱝ ᱨᱮ ᱯᱨᱟᱭ ᱥᱚᱯᱛᱟᱦᱚ ᱵᱷᱤᱛᱤᱨ ᱨᱮ ᱪᱮᱫ ᱞᱮᱠᱟ ᱟᱡᱟᱨ ᱵᱮᱢᱟᱨ ᱥᱮ ᱪᱮᱫ ᱞᱮᱠᱟ ᱛᱮᱠᱤᱱ ᱵᱚᱸᱜᱟᱭᱮᱱᱟ, ᱟᱞᱮ ᱢᱟ ᱵᱟᱞᱮ ᱵᱟᱰᱟᱭᱟ᱾ ᱟᱨ ᱚᱸᱰᱮ ᱠᱷᱚᱱ ᱨᱚᱯᱚᱲ ᱪᱟᱹᱞᱩ ᱟᱠᱟᱱᱟ, ᱢᱮᱛᱟᱣ ᱠᱟᱹᱱᱟᱹᱧ, ᱚᱠᱚᱭ ᱠᱚ ᱥᱚᱨᱠᱟᱨ ᱨᱮᱱ ᱦᱚᱲ ᱠᱚᱠᱚ ᱦᱮᱡ ᱞᱮᱱᱟ? ᱢᱮᱱᱟ, ᱛᱤᱥ ᱦᱚᱸ ᱟᱞᱮ ᱚᱲᱟᱜ ᱚᱠᱚᱭ ᱦᱚᱸ ᱵᱟᱠᱚ ᱦᱮᱡ ᱟᱠᱟᱱᱟ᱾ ᱟᱪᱪᱷᱟ, ᱩᱱᱠᱩ ᱡᱟᱦᱟᱸ ᱜᱤᱫᱟᱹᱨ, ᱯᱩᱱᱭᱟᱹ ᱜᱤᱫᱟᱹᱨ 2 ᱥᱮᱨᱢᱟ ᱱᱚᱜᱼᱚᱭ ᱡᱮ ᱚᱠᱟ ᱞᱮᱠᱟ ᱠᱚ ᱟᱹᱥᱩᱞᱚᱜ ᱠᱟᱱ ᱛᱟᱦᱮᱸᱫ 2 ᱥᱮᱨᱢᱟ? ᱧᱮᱞ ᱵᱤᱱ, 2 ᱥᱮᱨᱢᱟ ᱦᱩᱭᱱᱟ, ᱩᱱᱠᱩᱣᱟᱜ ᱟᱹᱥᱩᱞ ᱨᱮᱭᱟᱜ ᱪᱮᱫ ᱴᱷᱤᱠᱟᱹᱱᱟ ᱜᱮ ᱵᱟᱹᱱᱩᱜᱼᱟ᱾ ᱩᱱᱠᱩ ᱥᱚᱦᱨᱟᱭ ᱦᱤᱞᱳᱜ ᱡᱮᱦᱮᱛᱩ ᱠᱟᱹᱣᱨᱟᱹ ᱵᱟᱦᱟ ᱠᱚ ᱩᱛᱩ ᱟᱠᱟᱫ, ᱡᱷᱚᱛᱚ ᱴᱚᱞᱟ ᱡᱤᱞ ᱦᱟᱹᱠᱩ ᱞᱮᱴᱚ ᱛᱮ ᱢᱚᱦᱚᱠᱟᱜ ᱠᱟᱱ ᱛᱟᱦᱮᱸᱫ᱾ ᱱᱚᱛᱮ ᱴᱚᱞᱟ ᱨᱮ ᱥᱮᱨᱮᱧ ᱟᱸᱡᱚᱢᱚᱜ ᱠᱟᱱᱟ, ᱪᱮᱛᱟᱱ ᱴᱚᱞᱟ ᱨᱮᱢᱟ ᱜᱟᱹᱭ ᱠᱚ ᱛᱚᱞᱮ ᱠᱟᱱ, ᱞᱟᱛᱟᱨ ᱴᱚᱞᱟ ᱨᱮᱢᱟ ᱠᱟᱰᱟ ᱠᱚ ᱛᱚᱞᱮ ᱠᱟᱱ᱾ ᱧᱚᱦᱚᱲ ᱧᱚᱦᱚᱲ ᱥᱮᱨᱮᱧ, ᱛᱩᱢᱫᱟᱜ ᱴᱟᱢᱟᱠ ᱥᱟᱰᱮ ᱠᱟᱱᱟ᱾ ᱩᱱᱠᱩ ᱜᱤᱫᱽᱨᱟᱹ ᱧᱮᱧᱮᱞ ᱵᱟᱠᱚ ᱪᱟᱞᱟᱣ ᱟᱠᱟᱱᱟ, ᱚᱲᱮᱡ ᱫᱚᱛᱚ ᱛᱮᱠᱚ ᱫᱩᱲᱩᱵ ᱟᱠᱟᱱᱟ᱾ ᱪᱮᱫ ᱞᱮᱠᱟ ᱚᱵᱚᱥᱛᱟ ᱢᱮᱱᱟᱜ ᱠᱚᱣᱟ, ᱱᱚᱣᱟ ᱟᱠᱚᱣᱟᱜ ᱥᱴᱳᱨᱤ ᱠᱷᱚᱱ ᱜᱮ ᱵᱩᱡᱷᱟᱹᱣ ᱜᱚᱫ ᱵᱤᱱ ᱩᱱᱠᱩᱣᱟᱜ ᱩᱱᱟᱹᱝ ᱯᱚᱨᱤᱥᱛᱷᱤᱛᱤ ᱠᱷᱟᱨᱟᱯ ᱛᱟᱦᱮᱸ ᱠᱟᱱᱟ᱾ ᱟᱹᱰᱤ ᱫᱩᱠ ᱞᱤᱧ ᱵᱩᱡᱷᱟᱹᱣ ᱠᱮᱭᱟ᱾ ᱛᱟᱨᱯᱚᱨᱮᱧ ᱢᱮᱛᱟᱣ ᱠᱟᱱ ᱛᱟᱦᱮᱸᱫ, ᱥᱚᱨᱯᱚᱧᱡᱟᱜ ᱚᱲᱟᱜ ᱟᱨ ᱟᱠᱚ ᱚᱲᱟᱜ ᱫᱚ ᱯᱨᱟᱭ 100 ᱢᱤᱴᱚᱨ ᱡᱷᱟᱹᱞ᱾ ᱢᱮᱛᱟᱣ ᱠᱟᱹᱱᱟᱹᱧ, ᱥᱚᱨᱯᱚᱧᱡᱽ ᱫᱚ ᱢᱤᱫ ᱫᱤᱱ ᱠᱩᱞᱤ ᱦᱚᱸ ᱵᱟᱭ ᱦᱮᱡ ᱟᱠᱟᱱᱟ? ᱢᱮᱱᱟᱭ, ᱥᱚᱨᱯᱚᱧᱡᱽ ᱢᱮᱱᱟ ᱢᱤᱫ ᱫᱤᱱ ᱦᱚᱸ ᱵᱟᱭ ᱠᱩᱞᱤ ᱟᱠᱟᱫ ᱞᱮᱭᱟ᱾ ᱩᱱᱠᱩ ᱜᱤᱫᱽᱨᱟᱹ ᱡᱮᱛᱠᱤ ᱢᱮᱱᱟᱜ ᱠᱚᱣᱟ, ᱢᱤᱫᱴᱟᱝ ᱪᱮ ᱵᱟᱨᱭᱟ ᱜᱤᱫᱽᱨᱟᱹ ᱪᱟᱣᱞᱮ ᱠᱤᱱ ᱧᱟᱢᱟ, ᱟᱨ ᱵᱟᱨᱭᱟ ᱜᱤᱫᱽᱨᱟᱹ ᱫᱚ ᱪᱟᱣᱞᱮ ᱵᱟᱹᱠᱤᱱ ᱧᱟᱢᱟ᱾ ᱨᱟᱥᱚᱱ ᱠᱟᱨᱰ ᱨᱮ ᱧᱩᱛᱩᱢ ᱵᱟᱹᱱᱩᱜᱼᱟ᱾ ᱧᱩᱛᱩᱢ ᱵᱟᱹᱱᱩᱜ ᱟᱱᱟ᱾ ᱛᱟᱹᱦᱩ ᱫᱩᱠ ᱠᱟᱛᱷᱟ᱾ ᱛᱟᱯᱚᱨᱮ ᱚᱱᱠᱟ ᱦᱟᱱᱛᱮ ᱱᱟᱛᱮ ᱞᱟᱹᱭ ᱦᱩᱭᱮᱱᱟ, ᱛᱚ ᱱᱚᱝᱠᱟ ᱱᱚᱝᱠᱟ ᱯᱚᱨᱤᱥᱛᱷᱤᱛᱤ ᱢᱮᱱᱟᱜᱼᱟ ᱮᱢᱟᱱ᱾ ᱛᱟᱯᱚᱨᱮ ᱱᱤᱭᱩᱡᱽ ᱵᱟᱡᱟᱣ ᱦᱩᱭᱱᱟ, ᱠᱚᱬᱟᱨᱠ ᱞᱟᱭᱤᱵᱷ ᱨᱮᱞᱤᱧ ᱵᱟᱡᱟᱣ ᱞᱮᱫ ᱛᱟᱦᱮᱸᱫ᱾ ᱦᱮᱸ, ᱠᱚᱬᱟᱨᱠ ᱞᱟᱭᱤᱵᱷ ᱨᱮ ᱧᱮᱞ ᱠᱟᱛᱮ ᱵᱞᱚᱠ ᱯᱨᱚᱥᱟᱥᱚᱱ ᱡᱟᱦᱟᱸ ᱞᱟᱹᱭᱮᱫ ᱛᱟᱦᱮᱸᱫ, ᱢᱮᱱᱟᱭ ᱠᱟᱛᱷᱟ, ᱟᱹᱰᱤ ᱫᱩᱠ ᱤᱧ ᱵᱩᱡᱷᱟᱹᱣ ᱠᱮᱭᱟ, ᱵᱟᱹᱧ ᱡᱟᱹᱯᱤᱫ ᱫᱟᱲᱮᱭᱟᱫᱟ, ᱢᱮᱱᱟᱭ ᱦᱚᱞᱟᱱᱟᱜ᱾ ᱩᱱᱤ ᱢᱤᱫ ᱧᱤᱫᱟᱹ ᱛᱮ ᱵᱟᱭ ᱡᱟᱹᱯᱤᱫ ᱫᱟᱲᱮᱭᱟᱫᱟ, ᱥᱮᱛᱟᱜ ᱮᱱ ᱠᱷᱟᱱ ᱜᱮ ᱥᱮᱴᱮᱨᱮᱱᱟ ᱩᱱᱠᱩ ᱚᱲᱟᱜ᱾ ᱡᱟᱦᱳ, ᱯᱨᱚᱛᱤᱥᱨᱩᱛᱤ ᱮᱢᱟᱫ ᱠᱚᱣᱟᱭ ᱡᱮ ᱡᱷᱚᱛᱚᱣᱟᱜ ᱤᱧ ᱵᱩᱡᱷᱟᱹᱣ ᱟᱯᱮᱭᱟ, ᱞᱩᱜᱽᱲᱤ ᱞᱟᱯᱚ ᱠᱚᱦᱚᱸ ᱤᱫᱤ ᱠᱟᱛᱮ ᱦᱚᱸ ᱟᱡ ᱦᱚᱸ ᱪᱟᱞᱟᱣ ᱞᱮᱱᱟ᱾ ᱟᱨ ᱢᱮᱱᱟ ᱪᱟᱣᱞᱮ ᱦᱚᱸᱯᱮ ᱧᱟᱢᱟ᱾ ᱥᱚᱨᱯᱚᱧᱪ ᱞᱮ ᱠᱩᱞᱤ ᱠᱮᱫᱮᱭᱟ, ᱩᱱᱤ ᱢᱮᱛᱟᱭᱟ, "ᱤᱧ ᱢᱟ ᱵᱟᱹᱧ ᱵᱟᱲᱟᱭᱟ, ᱟᱫᱚ ᱟᱹᱵᱤᱱᱟᱜ ᱠᱟᱛᱷᱟ ᱠᱷᱚᱱ ᱵᱟᱲᱟᱭᱮᱫ ᱠᱷᱟᱱ ᱛᱚᱵᱮᱧ ᱵᱩᱡᱷᱟᱹᱣᱟ", ᱚᱱᱠᱟ ᱵᱟᱲᱟ ᱠᱟᱛᱮ ᱱᱚᱝᱠᱟ ᱵᱩᱡᱷᱟᱹᱣ ᱟᱠᱟᱱᱟ᱾ ᱟᱪᱪᱷᱟ, ᱟᱨᱦᱚᱸ ᱦᱚᱞᱟ ᱡᱟᱦᱟᱸ ᱫᱚ ᱢᱤᱫ ᱪᱤᱛᱟᱹᱨ ᱟᱨᱦᱚᱸ ᱥᱟᱢᱱᱟ ᱛᱮ ᱦᱮᱡ ᱮᱱᱟ, ᱟᱫᱚ ᱵᱟᱞᱮᱥᱚᱨ ᱠᱷᱚᱱ 260 ᱠᱤᱞᱳᱢᱤᱴᱟᱨ ᱥᱟᱺᱜᱤᱧ ᱠᱷᱚᱱ ᱠᱚ ᱦᱮᱡ ᱟᱠᱟᱱᱟ ᱠᱤᱪᱷᱤ ᱜᱚᱲᱚ ᱥᱚᱦᱚᱫ ᱮᱢᱚᱜ ᱞᱟᱹᱜᱤᱫ᱾ ᱧᱮᱞ ᱵᱤᱱ, ᱚᱱᱮ ᱚᱱᱟ ᱜᱮ ᱰᱤᱯᱷᱟᱨᱮᱱᱥ ᱫᱚ᱾ ᱟᱵᱚ ᱡᱮᱛᱠᱤ ᱵᱚ ᱢᱮᱱᱮᱜᱼᱟ, ᱟᱞᱮ ᱫᱚ ᱥᱟᱱᱛᱟᱲ ᱠᱟᱱᱟᱞᱮ, ᱥᱚᱢᱟᱡᱽ ᱞᱮ ᱥᱮᱵᱟᱭᱮᱜᱼᱟ, ᱱᱮᱛᱟ ᱟᱠᱟᱱᱟᱞᱮ, ᱢᱚᱱᱛᱨᱤ ᱟᱠᱟᱱᱟᱞᱮ, ᱪᱟᱹᱠᱨᱤ ᱟᱠᱟᱫᱼᱟ ᱞᱮ᱾ ᱵᱟᱞᱮᱥᱚᱨ ᱠᱷᱚᱱ 250-60 ᱠᱤᱞᱳᱢᱤᱴᱟᱨ ᱠᱷᱚᱱ ᱡᱷᱟᱹᱞ ᱠᱷᱚᱱ ᱡᱚᱜᱚᱱᱱᱟᱛᱷ ᱴᱨᱟᱥᱴ ᱯᱟᱦᱴᱟ ᱠᱷᱚᱱ ᱡᱮ ᱦᱚᱞᱟ ᱠᱚ ᱦᱮᱡ ᱞᱮᱱᱟ, ᱩᱱ ᱦᱚᱞᱟ ᱫᱚ ᱛᱟᱨ ᱢᱟᱱᱮ ᱫᱚᱛᱚ ᱮᱢᱟᱱ ᱟᱠᱚᱣᱟᱜ ᱦᱚᱨᱚᱜ ᱵᱟᱸᱫᱮ, ᱯᱮᱱᱴ, ᱪᱟᱣᱞᱮ ᱨᱟᱥᱟ ᱡᱟᱦᱟᱸ ᱛᱤᱱᱟᱹᱜ ᱠᱚ ᱫᱟᱲᱮᱭᱟᱜᱼᱟ, ᱩᱱᱠᱩ ᱦᱚᱸ ᱢᱤᱫᱴᱤᱡ ᱥᱚᱢᱟᱡᱽ ᱥᱮᱵᱤ ᱜᱮ᱾ ᱠᱤᱱᱛᱩ ᱩᱱᱠᱩ ᱫᱚᱠᱚ ᱥᱮᱴᱮᱨᱮᱱᱟ᱾ ᱟᱹᱵᱤᱱ ᱧᱮᱞ ᱵᱤᱱ, ᱟᱵᱚ ᱢᱚᱭᱩᱨᱵᱷᱚᱸᱡᱽ ᱨᱮ ᱱᱚᱰᱮ ᱦᱚᱸ ᱢᱮᱱᱟᱜ ᱠᱚᱜᱮᱭᱟ ᱛᱤᱱᱟᱹᱝ ᱜᱟᱱ ᱪᱟᱹᱠᱨᱤᱭᱟ ᱦᱚᱲ, ᱛᱤᱱᱟᱹᱝ ᱜᱟᱱ ᱥᱟᱶᱛᱟ ᱫᱩᱞᱟᱹᱲᱤᱭᱟᱹ ᱠᱚ ᱞᱟᱹᱭᱚᱜᱼᱟ, ᱛᱤᱱᱟᱹᱝ ᱜᱟᱱ ᱠᱚ ᱞᱟᱹᱭᱚᱜᱼᱟ ᱟᱞᱮ ᱫᱚ ᱥᱟᱶᱛᱟ ᱫᱚᱞᱮ ᱫᱩᱜ ᱜᱮᱭᱟ, ᱛᱤᱱᱟᱹᱝ ᱜᱟᱱ ᱠᱚ ᱢᱮᱱᱟ ᱥᱚᱢᱟᱡᱽ ᱞᱮ ᱥᱮᱵᱟ, ᱠᱤᱱᱛᱩ ᱩᱱᱠᱩ ᱯᱩᱱᱭᱟᱹ ᱜᱤᱫᱽᱨᱟᱹ ᱴᱷᱮᱱ ᱫᱚ ᱵᱟᱹᱵᱩ ᱛᱮᱦᱮᱧ ᱚᱠᱚᱭ ᱴᱚᱭᱟᱜ ᱦᱚᱸ ᱵᱟᱠᱚ ᱥᱮᱴᱮᱨ ᱟᱠᱟᱱᱟ᱾ ᱤᱧ ᱢᱟᱧ ᱢᱮᱱᱟ ᱡᱷᱚᱛᱚ ᱪᱟᱹᱠᱨᱤᱭᱟ ᱜᱮ ᱚᱱᱟ ᱱᱤᱭᱩᱡᱽ ᱯᱮ ᱧᱮᱞ ᱟᱠᱟᱫ, ᱡᱩᱫᱤ ᱢᱤᱢᱤᱫ ᱴᱟᱠᱟ ᱯᱩᱭᱥᱟᱹ ᱦᱚᱸᱯᱮ ᱪᱟᱯᱟᱫ ᱦᱚᱴᱚ ᱟᱠᱚᱣᱟ, ᱛᱤᱱᱟᱹᱝ ᱱᱟᱯᱟᱭ ᱠᱚᱜᱼᱟ ᱦᱩᱱᱟᱹᱝ᱾ ᱦᱮᱸ᱾ ᱢᱤᱢᱤᱫ ᱪᱩᱯᱩᱫ ᱪᱟᱣᱞᱮ ᱨᱮᱦᱚᱸ ᱯᱮ ᱮᱢᱟᱫ ᱠᱚᱣᱟ, ᱛᱤᱱᱟᱹᱜ ᱱᱟᱯᱟᱭ ᱠᱚᱜᱼᱟ ᱦᱩᱱᱟᱹᱝ᱾ ᱧᱮᱞ ᱵᱤᱱ, ᱢᱤᱢᱤᱫᱴᱟᱝ ᱠᱚᱲᱟ ᱚᱱᱟ ᱥᱚᱨᱚᱛ ᱠᱷᱚᱱ ᱜᱮ, ᱥᱚᱨᱚᱛ ᱠᱷᱚᱱ ᱫᱩᱜᱽᱫᱟᱹ ᱟᱹᱛᱩ ᱫᱚ ᱡᱷᱟᱹᱞ ᱦᱩᱭᱩᱜ ᱠᱟᱱᱟ 10 ᱠᱤᱞᱳᱢᱤᱴᱟᱨ᱾ ᱥᱚᱨᱚᱛ ᱨᱤᱱᱤᱡ ᱠᱚᱲᱟ ᱜᱮ ᱟᱯᱷᱨᱤᱠᱟ ᱨᱮ ᱵᱷᱤᱰᱤᱭᱳᱭ ᱥᱩᱴᱤᱝ ᱮᱭᱟ᱾ ᱡᱩᱫᱤ ᱩᱱᱤ ᱠᱚᱲᱟ ᱦᱚᱸ ᱟᱯᱷᱨᱤᱠᱟ ᱨᱮ ᱵᱷᱤᱰᱤᱭᱳ, ᱩᱱᱤ ᱠᱚᱲᱟ ᱦᱚᱸ ᱡᱩᱫᱤ ᱤᱧ ᱱᱚᱣᱟ ᱢᱟᱫᱽᱫᱷᱚᱢ ᱛᱤᱧ ᱱᱮᱦᱚᱨᱮ ᱠᱟᱱᱟ, ᱥᱚᱨᱚᱛ ᱫᱤᱥᱚᱢ ᱨᱮ ᱫᱩᱜᱽᱫᱟᱹ ᱟᱹᱛᱩ ᱨᱮ ᱯᱩᱱᱭᱟᱹ ᱜᱤᱫᱽᱨᱟᱹ 2 ᱵᱚᱨᱥᱚ ᱦᱩᱭᱱᱟ, ᱠᱟᱲᱚ ᱨᱟᱛᱨᱤ ᱞᱮᱠᱷᱟ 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 ᱞᱮᱠᱷᱟᱛᱮ 2 ᱥᱮᱨᱢᱟ ᱚᱱᱟ ᱚᱲᱟᱜ ᱨᱮᱠᱚ ᱵᱟᱥᱟ ᱟᱠᱟᱱᱟ᱾ ᱩᱱᱠᱩᱣᱟᱜ ᱢᱤᱫ ᱫᱤᱱ ᱛᱮᱨᱮᱭᱟ ᱛᱮ ᱨᱮᱦᱚᱸ ᱠᱚᱭᱚᱜ ᱦᱚᱴᱚ ᱠᱟᱠᱚ ᱢᱟ, ᱵᱟᱠᱷᱟᱱ ᱡᱟᱦᱟᱸ ᱫᱤᱠᱩ ᱠᱩᱲᱤ ᱥᱟᱞᱟᱜ ᱯᱷᱳᱴᱳ ᱩᱴᱷᱟᱹᱣ ᱵᱟᱫᱟᱞ, ᱤᱱᱥᱴᱟᱜᱨᱟᱢ ᱵᱟᱫᱟᱞ, ᱢᱤᱫ ᱫᱤᱱ ᱜᱟᱱ ᱩᱱᱠᱩ ᱜᱟᱛᱮ ᱠᱟᱛᱮ ᱯᱷᱳᱴᱳᱭ ᱩᱴᱷᱟᱹᱣ ᱢᱟ, ᱟᱡᱟᱜ ᱤᱱᱥᱴᱟᱜᱨᱟᱢ ᱨᱮ ᱯᱳᱥᱴ ᱢᱟ, ᱤᱱᱟᱹᱜ ᱛᱮᱦᱚᱸ ᱠᱚ ᱵᱟᱧᱪᱟᱣᱟ᱾ ᱛᱚ ᱱᱚᱜᱼᱚ ᱱᱚᱝᱠᱟᱱ ᱫᱩᱠ ᱠᱟᱛᱷᱟ᱾ ᱱᱚᱰᱮᱱᱟᱜ ᱫᱚ ᱫᱩᱠ ᱫᱚ ᱵᱟᱝ, ᱠᱷᱟᱹᱞᱤ ᱟᱯᱷᱨᱤᱠᱟ ᱨᱮᱜᱮ᱾ ᱛᱚ ᱟᱵᱚ ᱜᱮᱵᱚ ᱟᱪᱪᱷᱟ, ᱢᱟᱱᱮ ᱱᱤᱛᱚᱝ ᱩᱱᱠᱩ ᱢᱟᱱᱮ ᱱᱚᱜᱼᱚᱭ ᱡᱮ ᱯᱨᱚᱛᱤᱥᱨᱩᱛᱤ ᱠᱚ ᱮᱢᱟᱫ ᱠᱚᱣᱟ, ᱢᱟᱱᱮ ᱱᱤᱛᱚᱝ ᱪᱮᱫ ᱞᱮᱠᱟ ᱩᱱᱠᱩ ᱜᱤᱫᱟᱹᱨ ᱵᱷᱤᱛᱤᱨ ᱨᱮ ᱧᱮᱞᱚᱜᱚᱜ ᱠᱟᱱᱟ? ᱟᱨ ᱱᱚᱣᱟ ᱠᱚ ᱛᱤᱱᱟᱹᱜ ᱞᱚᱜᱚᱱ ᱠᱟᱹᱢᱤ ᱨᱮ ᱥᱮᱴᱮᱨᱚᱜᱼᱟ ᱪᱮ ᱵᱟᱝ? ᱠᱟᱹᱢᱤ ᱥᱮ, ᱤᱧ ᱧᱮᱞ ᱵᱤᱱ, ᱚᱸᱰᱮ ᱯᱩᱨᱟᱹᱧ ᱞᱟᱴᱷᱟ ᱟᱠᱟᱱᱟ ᱡᱚᱝᱠ ᱞᱮᱠᱟ ᱚᱯᱷᱤᱥᱟᱨ ᱥᱟᱞᱟᱜ᱾ ᱵᱟᱨᱚᱢᱵᱟᱨ ᱵᱤᱰᱤᱳ ᱥᱟᱞᱟᱜ ᱟᱨ ᱮᱢᱟᱭ ᱥᱟᱞᱟᱜ ᱵᱟᱨᱚᱢᱵᱟᱨ ᱤᱧ ᱡᱳᱜᱟᱡᱳᱜ ᱮᱜᱼᱟ᱾ ᱟᱨ ᱤᱧ ᱢᱟ ᱢᱤᱱᱟᱹᱧ ᱜᱮ, ᱤᱧ ᱟᱹᱣᱨᱤ ᱩᱱᱠᱩ ᱜᱤᱫᱽᱨᱟᱹ ᱵᱟᱹᱧ ᱧᱮᱞ, ᱟᱠᱚᱣᱟᱜ ᱥᱩᱵᱤᱫᱷᱟ ᱟᱹᱣᱨᱤ ᱵᱷᱳᱨ ᱢᱟ ᱵᱟᱹᱧ ᱪᱷᱟᱰᱟᱜᱼᱟ, ᱴᱳᱴᱟᱞ ᱵᱟᱹᱧ ᱪᱷᱟᱰᱟᱜᱼᱟ᱾ ᱡᱩᱫᱤ ᱥᱚᱨᱠᱟᱨ ᱤᱧᱟᱹᱜ ᱠᱟᱛᱷᱟ ᱵᱟᱭ ᱟᱸᱡᱚᱢ ᱜᱮᱭᱟ, ᱩᱱᱠᱩ ᱜᱤᱫᱽᱨᱟᱹ ᱡᱷᱚᱛᱚ ᱦᱚᱲᱤᱧ ᱥᱟᱵ ᱤᱫᱤ ᱠᱚᱣᱟ, ᱰᱮᱠᱪᱤ ᱠᱚ ᱟᱨ ᱫᱟᱠᱟ ᱠᱚ ᱥᱟᱢᱵᱟᱣ ᱛᱮ ᱠᱚᱞᱮᱠᱴᱚᱨ ᱚᱯᱷᱤᱥ ᱨᱮᱞᱮ ᱵᱟᱥᱟᱜᱼᱟ, ᱦᱟᱱᱟ ᱵᱟᱹᱨᱯᱟᱫᱟ ᱠᱚᱞᱮᱠᱴᱚᱨ ᱚᱯᱷᱤᱥ ᱨᱮᱞᱮ ᱵᱟᱥᱟᱜᱼᱟ᱾ ᱩᱱᱠᱩ ᱴᱩᱣᱟᱹᱨ ᱜᱤᱫᱽᱨᱟᱹ ᱡᱚᱛᱚᱧ ᱤᱫᱤ ᱠᱚᱣᱟ, ᱡᱩᱫᱤ ᱵᱟᱠᱚ ᱟᱸᱡᱚᱢᱟ᱾ ᱚᱞ ᱠᱟᱛᱮ ᱢᱟᱲᱟᱝ ᱫᱷᱚᱢᱚᱠᱤᱧ ᱮᱢᱟᱭᱟ, ᱟᱨ ᱵᱟᱠᱷᱟᱱ ᱤᱫᱤ ᱠᱚᱣᱟ, ᱟᱫᱚ ᱩᱯᱟᱹᱭ ᱪᱮᱫ? ᱤᱧ ᱥᱟᱢᱟᱝ ᱨᱮ ᱯᱨᱚᱛᱤᱥᱨᱩᱛᱤ ᱠᱚ ᱮᱢ ᱠᱟᱜᱼᱟ᱾ ᱟᱹᱰᱤ ᱟᱹᱰᱤ ᱥᱟᱨᱦᱟᱣ ᱜᱚᱢᱠᱮ, ᱱᱚᱝᱠᱟᱱ ᱠᱟᱛᱷᱟ ᱠᱚᱵᱤᱱ ᱥᱟᱵ ᱨᱟᱠᱟᱵᱮᱜᱼᱟ, ᱡᱟᱦᱟᱸ ᱫᱚ ᱢᱟᱲᱟᱝ ᱠᱚᱨᱮ ᱦᱚᱸ ᱱᱚᱝᱠᱟ ᱛᱮᱵᱤᱱ ᱵᱷᱟᱭᱨᱟᱞ ᱟᱠᱟᱱ ᱜᱮᱭᱟ᱾ ᱟᱪᱪᱷᱟ, ᱟᱨ ᱢᱩᱪᱟᱹᱫ ᱨᱮ ᱪᱮᱫ ᱵᱤᱱ ᱢᱮᱱᱟ? ᱟᱵᱚ ᱢᱟᱨᱟᱝ ᱢᱟᱨᱟᱝ ᱱᱮᱛᱟ ᱢᱮᱱᱟᱜ ᱠᱚᱣᱟ, ᱢᱟᱨᱟᱝ ᱢᱟᱨᱟᱝ ᱦᱚᱲ ᱢᱮᱱᱟᱜ ᱠᱚᱣᱟ ᱟᱵᱚ ᱢᱚᱭᱩᱨᱵᱷᱚᱸᱡᱽ ᱨᱮ, ᱵᱟᱵᱟ ᱨᱮᱭᱟᱜ ᱯᱮᱯᱮᱭᱟ ᱢᱚᱱᱛᱨᱤ, ᱨᱟᱥᱴᱨᱚᱯᱚᱛᱤ, ᱪᱮᱫ ᱵᱤᱱ ᱢᱮᱱᱟ ᱢᱩᱪᱟᱹᱫ ᱨᱮ? ᱤᱧ ᱫᱩᱧ ᱢᱮᱱᱟ ᱟᱹᱰᱤ ᱱᱟᱯᱟᱭ ᱠᱟᱛᱷᱟ, ᱨᱟᱥᱴᱨᱚᱯᱚᱛᱤ ᱟᱠᱟᱱᱟ ᱵᱚ, ᱟᱹᱰᱤ ᱱᱟᱯᱟᱭ ᱠᱟᱛᱷᱟ, ᱢᱚᱱᱛᱨᱤ ᱟᱠᱟᱱᱟ ᱵᱚ, ᱟᱹᱰᱤ ᱮᱢᱮᱞᱮ ᱟᱠᱟᱱᱟ ᱵᱚ, ᱟᱹᱰᱤ ᱢᱚᱱᱛᱨᱤ, ᱡᱚᱛᱚ ᱜᱮ ᱣᱟᱨᱰ ᱢᱮᱢᱵᱟᱨ ᱟᱠᱟᱱᱟ ᱵᱚ, ᱥᱚᱨᱯᱚᱧᱪ ᱟᱠᱟᱱᱟ ᱵᱚ᱾ ᱥᱤᱨᱤᱯ ᱫᱩᱠ ᱦᱟᱨᱠᱮᱛ ᱨᱮ ᱠᱚᱭᱚᱜ ᱜᱚᱲᱚ ᱥᱮᱱᱚᱜ ᱢᱟᱠᱚ ᱛᱟᱵᱚ᱾ ᱡᱩᱫᱤ ᱥᱚᱠᱠᱷᱚᱢ ᱢᱮᱱᱟᱜᱼᱟ, ᱢᱤᱫ ᱪᱩᱯᱩᱫ ᱪᱟᱣᱞᱮ ᱠᱚ ᱮᱢ ᱦᱚᱴᱚ ᱟᱠᱚ ᱢᱟ, ᱥᱚᱠᱠᱷᱚᱢ ᱢᱮᱱᱟᱜᱼᱟ, 1 ᱴᱟᱠᱟ ᱯᱩᱭᱥᱟᱹ ᱠᱚ ᱮᱢ ᱦᱚᱴᱚ ᱟᱠᱚ ᱢᱟ᱾ ᱱᱚᱜᱼᱚ ᱱᱚᱣᱟ ᱜᱮ, ᱚᱫᱷᱤᱠᱟ ᱡᱤᱱᱤᱥ ᱫᱚ ᱵᱟᱹᱧ ᱟᱥᱚᱜ ᱠᱟᱱᱟ᱾ ᱚᱠᱚᱭ ᱚᱠᱟ ᱞᱮᱠᱟ ᱥᱚᱠᱠᱷᱚᱢ ᱢᱮᱱᱟᱜᱼᱟ, ᱱᱤᱛ ᱦᱚᱸ ᱵᱷᱤᱰᱤᱭᱳ ᱨᱮ ᱵᱷᱟᱭᱨᱟᱞᱚᱜ ᱠᱟᱱ ᱜᱮᱭᱟ, ᱠᱷᱟᱹᱞᱤ ᱡᱟᱦᱟᱱᱟᱜ ᱫᱚ ᱵᱟᱝᱟ, ᱱᱮᱜᱼᱮ ᱱᱤᱭᱟᱹ ᱠᱟᱛᱷᱟ ᱜᱮ᱾ ᱚᱫᱷᱤᱠᱟ ᱥᱚᱦᱚᱡᱳᱜᱽ ᱫᱚ ᱵᱟᱹᱧ ᱢᱮᱱᱮᱜᱼᱟ ᱡᱮ ᱴᱟᱠᱟ ᱥᱚᱱᱟ ᱨᱩᱯᱟᱹ ᱛᱮᱜᱮ ᱛᱚᱯᱟ ᱠᱚᱣᱟ ᱵᱚ, ᱚᱱᱟ ᱠᱟᱛᱷᱟ ᱫᱚ ᱵᱟᱹᱧ ᱢᱮᱱᱟ, ᱠᱷᱟᱹᱞᱤ ᱠᱚᱭᱚᱜ ᱠᱚ ᱪᱟᱞᱟᱜ ᱢᱟ᱾ ᱦᱤᱡᱩᱜ ᱠᱟᱱ ᱫᱤᱱ ᱨᱮ ᱱᱚᱣᱟ ᱜᱮ ᱧᱮᱞ ᱨᱮᱱᱟᱜ ᱵᱟᱹᱠᱤ ᱛᱟᱦᱮᱱ ᱠᱟᱱᱟ ᱫᱚ ᱥᱚᱨᱠᱟᱨ ᱱᱩᱠᱩ ᱛᱤᱱᱟᱹᱝ ᱮ ᱥᱚᱦᱚᱡᱳᱜᱽ ᱮᱫ ᱠᱚᱣᱟ, ᱥᱠᱩᱞ ᱮ ᱵᱷᱮᱡᱟ ᱫᱟᱲᱮᱭᱟᱠᱚᱣᱟ ᱪᱮ ᱵᱟᱝ ᱜᱮ, ᱚᱲᱟᱜ ᱫᱩᱣᱟᱹᱨ ᱠᱚ ᱧᱟᱢ ᱫᱟᱲᱮᱭᱟᱜᱼᱟ ᱪᱮ ᱵᱟᱝ ᱜᱮ, ᱟᱠᱚ ᱡᱟᱦᱟᱸ ᱨᱮᱸᱜᱮᱡ ᱱᱟᱦᱟᱪᱟᱨ ᱠᱷᱚᱱ ᱠᱚ ᱚᱰᱚᱠ ᱫᱟᱲᱮᱭᱟᱜᱼᱟ ᱪᱮ ᱵᱟᱝ, ᱱᱚᱣᱟ ᱜᱮ ᱧᱮᱞ ᱨᱮᱱᱟᱜ ᱵᱟᱹᱠᱤ ᱛᱟᱦᱮᱱ ᱠᱟᱱᱟ᱾ ᱵᱷᱤᱰᱤᱭᱳ ᱥᱮᱭᱟᱨ ᱯᱮ ᱛᱟᱠᱤ ᱟᱨᱦᱚᱸ ᱦᱚᱲ ᱠᱚ ᱵᱟᱲᱟᱭ ᱫᱟᱲᱮᱭᱟᱜᱼᱟ᱾ ᱯᱷᱮᱥᱵᱩᱠ ᱨᱮ ᱧᱮᱞᱮᱫ ᱠᱷᱟᱱ ᱯᱮᱡᱽ ᱵᱚ ᱯᱷᱚᱞᱳᱭ ᱢᱟ ᱟᱨ ᱭᱩᱴᱩᱵᱽ ᱨᱮᱵᱚ ᱧᱮᱞᱮᱫ ᱠᱷᱟᱱ ᱪᱮᱱᱮᱞ ᱵᱚ ᱥᱟᱵᱥᱠᱨᱟᱭᱤᱵ ᱢᱟ᱾